ᱛᱤᱥ ᱦᱚᱸ ᱩᱱᱠᱩ ᱞᱟᱯᱷᱟᱝ ᱥᱮᱪᱮᱫᱚᱜ ᱨᱮ ᱵᱟᱝ ᱠᱚ ᱟᱠᱚᱴ ᱟᱠᱟᱱᱟ᱾ ᱡᱟᱦᱟᱸ ᱠᱷᱟᱹᱛᱤᱨ ᱱᱤᱛᱚᱜ ᱟᱵᱚ ᱥᱟᱶᱛᱟ ᱨᱮᱦᱚᱸ ᱟᱹᱰᱤ ᱥᱟᱸᱜᱮ ᱠᱩᱲᱤ ᱦᱚᱯᱚᱱ ᱠᱚᱜᱮ ᱪᱮᱛᱟᱱ ᱫᱷᱟᱯ ᱥᱮᱪᱮᱫ ᱦᱟᱢᱮᱴ ᱠᱟᱛᱮ ᱵᱷᱟᱹᱜᱤ ᱪᱟᱹᱠᱨᱤ ᱱᱚᱠᱨᱤ, ᱨᱟᱡᱽᱟᱹᱨᱤ ᱴᱚᱴᱷᱟ ᱨᱮ ᱟᱨ ᱵᱟᱝ ᱠᱷᱮᱞᱳᱸᱰ ᱟᱠᱷᱲᱟ ᱨᱮ ᱥᱚᱨᱮᱥ ᱠᱷᱚᱱ ᱥᱚᱨᱮᱥ ᱴᱷᱟᱶ ᱠᱚ ᱦᱟᱢᱮᱴ ᱫᱟᱲᱮ ᱟᱠᱟᱣᱟᱫᱟ᱾ ᱟᱵᱚ ᱥᱟᱶᱛᱟ ᱨᱮ ᱟᱹᱰᱤ ᱜᱟᱱ ᱠᱩᱲᱤ ᱦᱚᱯᱚᱱ ᱠᱚᱜᱮ ᱞᱟᱯᱷᱟᱝ ᱥᱮᱪᱮᱫ ᱦᱟᱢᱮᱴ ᱠᱟᱛᱮ ᱥᱚᱨᱠᱟᱨᱤ, ᱵᱮᱥᱚᱨᱠᱟᱨᱤ ᱴᱚᱴᱷᱟ ᱨᱮ ᱵᱷᱟᱹᱜᱤ ᱞᱟᱹᱴᱩ ᱛᱷᱟᱱᱚᱛ ᱞᱟᱹᱜᱤᱫ ᱠᱚ ᱵᱟᱦᱟᱞ ᱟᱠᱟᱱᱟ᱾ ᱴᱤᱪᱟᱨ, ᱯᱨᱚᱯᱷᱮᱥᱚᱨ ᱠᱷᱚᱱ ᱮᱛᱚᱦᱚᱵ ᱠᱟᱛᱮ IAS officer ᱫᱷᱟᱹᱵᱤᱡ ᱠᱚ ᱠᱟᱹᱢᱤ ᱠᱟᱱᱟ᱾ ᱥᱟᱱᱛᱟᱲ ᱠᱩᱲᱤ ᱦᱚᱯᱚᱱ ᱠᱚ ᱨᱟᱡᱽᱟᱹᱨᱤ ᱨᱮ ᱥᱚᱨᱮᱥ ᱴᱷᱟᱶ ᱦᱟᱢᱮᱴ ᱫᱟᱲᱮᱭᱟᱜ ᱯᱟᱹᱪᱷᱞᱟᱹ ᱨᱮᱦᱚᱸ ᱞᱟᱯᱷᱟᱝ ᱥᱮᱪᱮᱫ ᱦᱟᱢᱮᱴ ᱨᱮᱱᱟᱜ ᱜᱮ ᱢᱤᱫ ᱥᱚᱨᱮᱥ ᱫᱟᱹᱭᱠᱟᱹ ᱠᱟᱱᱟ᱾ ᱯᱩᱭᱞᱩ ᱴᱷᱟᱶ ᱨᱮᱜᱮ ᱢᱟᱦᱟᱢᱚᱦᱤᱢ ᱢᱟᱱᱚᱛᱟᱱᱤ ᱫᱨᱚᱯᱚᱫᱤ ᱢᱩᱨᱢᱩ ᱛᱤᱠᱤᱱᱟᱜ ᱢᱩᱴᱷᱟᱹᱱ ᱟᱵᱚᱣᱟᱜ ᱢᱮᱫ ᱥᱟᱢᱟᱝ ᱨᱮ ᱥᱤᱧ ᱵᱚᱸᱜᱟ ᱥᱤᱛᱩᱝ ᱞᱮᱠᱟ ᱡᱷᱟᱠ ᱡᱷᱟᱠ ᱡᱷᱟᱞᱠᱟᱜᱼᱟ᱾ ᱚᱱᱠᱟᱜᱮ ᱠᱷᱮᱞ ᱥᱮ ᱠᱷᱮᱞᱳᱸᱰ ᱫᱩᱱᱤᱭᱟᱹ ᱨᱮᱦᱚᱸ ᱥᱟᱱᱛᱟᱲ ᱠᱩᱲᱤ ᱦᱚᱯᱚᱱ ᱠᱚᱣᱟᱜ ᱴᱷᱟᱶ ᱫᱚ ᱟᱹᱰᱤ ᱜᱮ ᱪᱮᱛᱟᱱ ᱨᱮᱜᱮ ᱧᱮᱞ ᱧᱟᱢᱚᱜᱼᱟ᱾ ᱠᱷᱮᱞᱳᱸᱰ ᱢᱟᱴᱷ ᱥᱮᱫ ᱢᱚᱦᱰᱟᱜ ᱨᱮᱦᱚᱸ ᱥᱮᱪᱮᱫ ᱨᱮᱭᱟᱜ ᱚᱨᱥᱚᱝ ᱜᱮ ᱢᱤᱫ ᱥᱟᱹᱨᱤ ᱚᱨᱡᱚ ᱠᱟᱱᱟ, ᱡᱟᱦᱟᱸ ᱨᱮᱫᱚ ᱟᱵᱚ ᱥᱟᱶᱛᱟ ᱨᱤᱱ ᱟᱹᱰᱤᱜᱟᱱ ᱠᱩᱲᱤ ᱦᱚᱯᱚᱱ ᱠᱚᱜᱮ ᱞᱟᱯᱷᱟᱝ ᱴᱷᱟᱶ ᱟᱨ ᱥᱚᱨᱮᱥ ᱧᱩᱛᱩᱢ ᱠᱚ ᱦᱟᱢᱮᱴ ᱟᱠᱟᱫᱼᱟ᱾ ᱚᱱᱠᱟᱜᱮ ᱥᱟᱶᱛᱟ ᱠᱟᱹᱢᱤ ᱦᱩᱭᱩᱜ ᱟᱨ ᱵᱟᱝ ᱥᱟᱶᱦᱮᱫ ᱠᱟᱹᱢᱤ ᱦᱩᱭᱩᱜ, ᱱᱚᱣᱟ ᱞᱟᱹᱜᱤᱫ ᱛᱮᱦᱚᱸ ᱥᱮᱪᱮᱫ ᱜᱮ ᱢᱤᱫᱴᱟᱝ ᱦᱟᱹᱛᱭᱟᱹᱨ ᱠᱟᱱᱟ, ᱡᱟᱦᱟᱸ ᱫᱚ ᱢᱤᱫ ᱠᱩᱲᱤ ᱦᱚᱯᱚᱱᱟᱜ ᱢᱚᱱᱮᱨᱮ ᱥᱟᱶᱛᱟ ᱥᱟᱶᱦᱮᱫ ᱞᱟᱹᱜᱤᱫ ᱫᱩᱞᱟᱹᱲ ᱮ ᱥᱟᱨᱥᱟᱣ ᱦᱚᱪᱚᱭᱟ, ᱢᱚᱱᱮ ᱟᱹᱴᱩ ᱯᱟᱹᱴᱩ, ᱡᱤᱣᱤ ᱟᱹᱠᱩᱞ ᱵᱟᱹᱠᱩᱞ, ᱜᱷᱟᱨᱚᱸᱡᱽ ᱨᱮᱭᱟᱜ ᱥᱚᱝᱥᱟᱨ ᱨᱮᱭᱟᱜ ᱥᱟᱱᱟᱢ ᱞᱮᱠᱟᱱ ᱠᱟᱹᱢᱤ ᱛᱚᱨᱟᱣ ᱥᱟᱶᱛᱮ ᱥᱟᱶᱛᱟ ᱥᱟᱶᱦᱮᱫ ᱠᱟᱹᱢᱤ ᱨᱮᱦᱚᱸ ᱴᱟᱲᱮ ᱟᱬᱜᱚᱱ ᱠᱟᱱᱟ ᱠᱚ ᱱᱤᱛᱚᱜ ᱨᱤᱱ ᱠᱩᱲᱤ ᱦᱚᱯᱚᱱ ᱠᱚ᱾ ᱚᱱᱠᱟᱜᱮ ᱟᱵᱚ ᱥᱟᱶᱛᱟ ᱨᱮ ᱠᱩᱲᱤ ᱦᱚᱯᱚᱱ ᱠᱚ ᱚᱞᱪᱤᱠᱤ ᱛᱮ ᱥᱮᱪᱮᱫ ᱮᱱ ᱛᱟᱭᱚᱢ ᱟᱠᱚᱣᱟᱜ ᱴᱷᱟᱶ ᱦᱚᱸ ᱟᱹᱰᱤ ᱜᱮ ᱥᱚᱨᱮᱥ ᱴᱷᱟᱶ ᱨᱮᱵᱚᱱ ᱧᱮᱞ ᱧᱟᱢ ᱫᱟᱲᱮᱭᱟᱜᱼᱟ᱾ ᱪᱮᱫᱟᱜ ᱵᱟᱝᱢᱟ ᱚᱞᱪᱤᱠᱤ ᱩᱪᱷᱟᱹᱱ ᱨᱮᱭᱟᱜ 100 ᱥᱮᱨᱢᱟ ᱯᱩᱨᱟᱹᱣᱮᱱᱟ, ᱡᱟᱦᱟᱸ ᱠᱷᱟᱹᱛᱤᱨ ᱟᱵᱚ ᱥᱟᱶᱛᱟ ᱨᱮᱱ ᱠᱩᱲᱤ ᱦᱚᱯᱚᱱ ᱴᱷᱮᱱ ᱦᱚᱸ ᱚᱞᱪᱤᱠᱤ ᱨᱮᱭᱟᱜ ᱞᱟᱥᱮᱨ ᱟᱦᱞᱟ ᱫᱚ ᱟᱹᱰᱤ ᱵᱷᱟᱹᱜᱤ ᱞᱮᱠᱟ ᱛᱮᱨᱟᱝ ᱥᱮᱴᱮᱨ ᱟᱠᱟᱱᱟ᱾ ᱱᱤᱛᱚᱜ ᱚᱞᱪᱤᱠᱤ ᱛᱮ ᱟᱹᱰᱤ ᱜᱟᱱ ᱠᱩᱲᱤ ᱦᱚᱯᱚᱱ ᱠᱚᱜᱮ ᱠᱚ ᱥᱮᱪᱮᱫ ᱥᱤᱠᱷᱱᱟᱹᱛᱚᱜ ᱠᱟᱱᱟ᱾ ᱟᱥᱲᱟ ᱵᱤᱨᱫᱟᱹᱜᱟᱲ ᱠᱷᱚᱱ ᱥᱮᱪᱮᱫ ᱠᱚ ᱦᱟᱢᱮᱴᱮᱫ ᱥᱟᱶ ᱥᱟᱶᱛᱮ ᱡᱟᱦᱟᱸᱭ ᱠᱚᱣᱟᱜ ᱟᱥᱲᱟ ᱵᱤᱨᱫᱟᱹᱜᱟᱲ ᱠᱚᱨᱮ ᱠᱷᱚᱱ ᱥᱮᱪᱮᱫ ᱟᱢᱮᱴ ᱨᱮᱱᱟᱜ ᱫᱟᱣ ᱯᱟᱨᱚᱢ ᱟᱠᱟᱱᱟ, ᱩᱱᱠᱩ ᱫᱚ ᱠᱚᱢ ᱥᱮ ᱠᱚᱢ ᱚᱲᱟᱜ ᱠᱷᱚᱱ ᱨᱮᱦᱚᱸ ᱟᱯᱟᱱ ᱟᱹᱯᱤᱱ ᱫᱟᱲᱮ ᱛᱮᱠᱚ ᱥᱮᱪᱮᱫ ᱥᱮᱬᱟᱜ ᱠᱟᱱᱟ᱾ ᱥᱟᱱᱛᱟᱲ ᱥᱟᱶᱛᱟ ᱨᱮᱱ ᱠᱩᱲᱤ ᱦᱚᱯᱚᱱ ᱠᱚ ᱚᱞᱪᱤᱠᱤ ᱛᱮ ᱥᱮᱪᱮᱫ ᱟᱢᱮᱴ ᱠᱟᱛᱮ ᱟᱥᱲᱟ ᱵᱤᱨᱫᱟᱹᱜᱟᱲ ᱠᱚᱨᱮ ᱢᱟᱪᱮᱛ ᱜᱟᱞᱚᱪᱤᱭᱟᱹ ᱞᱮᱠᱟᱛᱮ ᱦᱚᱸ ᱵᱟᱦᱟᱞ ᱦᱟᱛᱟᱣ ᱠᱟᱛᱮ ᱥᱟᱱᱛᱟᱲᱤ ᱯᱟᱹᱨᱥᱤ ᱚᱞᱪᱤᱠᱤ ᱛᱮ ᱥᱮᱪᱮᱫ ᱯᱟᱥᱱᱟᱣ ᱨᱮᱠᱚ ᱫᱷᱩᱨᱟᱹᱣ ᱟᱠᱟᱱᱟ᱾ ᱟᱨ ᱡᱟᱦᱟᱸᱭ ᱠᱩᱲᱤ ᱦᱚᱯᱚᱱ ᱠᱚ ᱚᱞᱪᱤᱠᱤ ᱛᱮ ᱟᱠᱚ ᱛᱮᱠᱚ ᱥᱮᱪᱮᱫᱚᱜ ᱠᱟᱱᱟ, ᱩᱱᱠᱩ ᱫᱚ ᱢᱟᱪᱮᱛ ᱜᱟᱞᱚᱪᱤᱭᱟᱹ ᱞᱮᱠᱟ ᱛᱮᱠᱚ ᱵᱟᱝ ᱠᱟᱱ ᱨᱮᱦᱚᱸ ᱟᱠᱚᱣᱟᱜ ᱫᱟᱲᱮ ᱡᱟᱹᱱᱤ ᱚᱞᱪᱤᱠᱤ ᱠᱚ ᱪᱷᱟᱨᱟᱣ ᱯᱟᱥᱱᱟᱣ ᱥᱟᱶ ᱥᱟᱶᱛᱮ ᱯᱚᱛᱚᱵ ᱯᱩᱛᱷᱤ ᱚᱞ ᱠᱟᱛᱮ ᱚᱱᱚᱞᱤᱭᱟᱹ ᱞᱮᱠᱟ ᱛᱮᱫᱚ ᱠᱚ ᱥᱟᱡᱟᱣᱜ ᱠᱟᱱ ᱜᱮᱭᱟ᱾ ᱱᱤᱭᱟᱹ ᱦᱟᱹᱞᱤ ᱚᱞᱪᱤᱠᱤ ᱛᱮ ᱚᱱᱚᱞᱤᱭᱟᱹ ᱠᱚ ᱟᱹᱰᱤ ᱜᱮᱵᱚᱱ ᱥᱟᱸᱜᱮ ᱟᱠᱟᱱᱟ᱾ ᱢᱤᱫ ᱚᱠᱛᱚ ᱛᱟᱦᱮᱸ ᱠᱟᱱᱟ ᱟᱵᱚ ᱥᱟᱶᱛᱟ ᱨᱮ ᱞᱮᱠᱷᱟ ᱥᱤᱴ ᱠᱩᱲᱤ ᱦᱚᱯᱚᱱ ᱠᱚᱜᱮ ᱚᱞᱪᱤᱠᱤ ᱠᱚ ᱵᱟᱰᱟᱭ ᱥᱟᱶᱛᱮ ᱥᱟᱶᱛᱟ ᱥᱟᱶᱦᱮᱫ ᱨᱮᱱᱟᱜ ᱠᱟᱹᱢᱤ ᱦᱚᱨᱟ ᱠᱚᱦᱚᱸ ᱟᱹᱰᱤ ᱞᱮᱠᱷᱟ ᱥᱤᱴ ᱠᱩᱲᱤ ᱦᱚᱯᱚᱱ ᱠᱚᱜᱮ ᱠᱚ ᱠᱟᱹᱢᱤ ᱠᱟᱱ ᱛᱟᱦᱮᱸᱫ᱾ ᱤᱠᱷᱟᱹᱱ ᱱᱤᱛᱚᱜ ᱥᱟᱱᱛᱟᱲ ᱥᱟᱶᱛᱟ ᱨᱮ ᱚᱠᱛᱚ ᱫᱚ ᱟᱹᱰᱤ ᱜᱮ ᱟᱹᱨᱩ ᱯᱷᱮᱨᱟᱣ ᱟᱠᱟᱱᱟ᱾ ᱠᱩᱲᱤ ᱦᱚᱯᱚᱱ ᱠᱚᱣᱟᱜ ᱪᱮᱸᱜᱷᱟ ᱪᱤᱨᱜᱟᱹᱞ ᱱᱤᱛᱚᱜ ᱞᱟᱯᱷᱟᱝ ᱴᱷᱟᱶ ᱮ ᱡᱚᱴᱮᱫᱟ᱾ ᱥᱮᱪᱮᱫ ᱨᱮᱱᱟᱜ ᱟᱦᱞᱟ ᱛᱮᱠᱚ ᱟᱨᱥᱟᱞ ᱵᱟᱡᱟᱣ ᱟᱠᱟᱱ ᱠᱩᱲᱤ ᱦᱚᱯᱚᱱ ᱠᱚᱫᱚ ᱟᱵᱚᱣᱟᱜ ᱥᱟᱶᱛᱟ ᱞᱟᱦᱟᱱᱛᱤ ᱞᱟᱹᱜᱤᱫ ᱚᱠᱟ ᱫᱚ ᱵᱩᱜᱤ ᱟᱨ ᱚᱠᱟ ᱫᱚ ᱵᱟᱹᱲᱤᱡ ᱟᱹᱰᱤ ᱵᱷᱟᱹᱜᱤ ᱞᱮᱠᱟ ᱠᱚ ᱴᱷᱤᱠᱟᱹ ᱧᱟᱢ ᱫᱟᱲᱮᱭᱟᱜ ᱠᱟᱱᱟ, ᱡᱟᱦᱟᱸ ᱠᱷᱟᱹᱛᱤᱨ ᱱᱚᱣᱟ ᱵᱩᱡᱷᱟᱹᱣ ᱧᱟᱢ ᱨᱮ ᱵᱟᱝ ᱠᱚ ᱵᱤᱞᱚᱢ ᱟᱠᱟᱱᱟ᱾ ᱢᱤᱫ ᱥᱟᱶᱛᱟ ᱥᱩᱥᱟᱹᱨ ᱟᱨ ᱞᱟᱦᱟᱱᱛᱤ ᱞᱟᱹᱜᱤᱫ ᱥᱮᱪᱮᱫ ᱜᱮ ᱢᱤᱫ ᱫᱚᱲᱦᱚ ᱦᱟᱹᱛᱭᱟᱹᱨ ᱠᱟᱱᱟ᱾ ᱮᱸᱜᱟᱛᱮ ᱥᱮᱪᱮᱫᱚᱜᱼᱟ, ᱮᱱ ᱮᱱᱟᱝ ᱦᱚᱯᱚᱱᱮ ᱥᱮᱪᱮᱫᱚᱜᱼᱟ, ᱦᱚᱯᱚᱱᱮ ᱥᱮᱪᱮᱫᱚᱜᱼᱟ, ᱮᱱ ᱮᱱᱟᱝ ᱥᱟᱶᱛᱟ ᱥᱩᱥᱟᱹᱨᱚᱜᱼᱟ, ᱥᱟᱶᱛᱟ ᱥᱩᱥᱟᱹᱨᱚᱜᱼᱟ, ᱮᱱ ᱮᱱᱟᱝ ᱟᱵᱚᱣᱟᱜ ᱥᱟᱶᱛᱟ ᱢᱟᱲᱟᱝ ᱛᱮ ᱞᱟᱦᱟᱜᱼᱟ᱾ ᱢᱤᱫ ᱦᱚᱲ ᱮᱠᱞᱟ ᱥᱮᱪᱮᱫᱚᱜᱼᱟ ᱟᱨ ᱮᱠᱞᱟ ᱜᱮ ᱞᱟᱦᱟᱜᱼᱟ, ᱱᱚᱣᱟ ᱠᱷᱚᱱ ᱫᱚ ᱵᱩᱜᱤᱭᱟ ᱟᱡ ᱮ ᱥᱮᱪᱮᱫᱚᱜ ᱥᱟᱶᱛᱮ ᱟᱡ ᱞᱮᱠᱟᱱ ᱦᱚᱲ ᱠᱚ ᱢᱟᱲᱟᱝ ᱛᱮ ᱞᱟᱦᱟ ᱞᱟᱹᱜᱤᱫ ᱮ ᱩᱫᱽᱜᱟᱹᱣ ᱠᱚᱣᱟ᱾ ᱱᱚᱣᱟ ᱜᱮ ᱥᱤᱨᱡᱚᱱ ᱨᱮᱭᱟᱜ ᱢᱤᱫ ᱥᱟᱹᱨᱤ ᱟᱹᱨᱤ ᱫᱚ᱾ ᱱᱚᱣᱟ ᱩᱫᱽᱜᱟᱹᱣ ᱠᱟᱛᱷᱟ ᱠᱷᱚᱱ ᱢᱤᱫ ᱠᱟᱛᱷᱟᱧ ᱩᱭᱦᱟᱹᱨᱟ᱾ ᱟᱵᱚ ᱥᱟᱶᱛᱟ ᱨᱮᱱ ᱠᱩᱲᱤ ᱦᱚᱯᱚᱱ ᱠᱚᱫᱚ ᱱᱟᱯᱟᱭ ᱰᱟᱦᱟᱨ ᱨᱮ ᱢᱟᱲᱟᱝ ᱛᱮ ᱞᱟᱦᱟ ᱞᱟᱹᱜᱤᱫ ᱫᱚ ᱟᱹᱰᱤ ᱠᱚᱢ ᱜᱮᱠᱚ ᱟᱹᱭᱩᱨ ᱟᱠᱟᱱᱟ ᱥᱮᱠᱚ ᱩᱫᱽᱜᱟᱹᱣ ᱟᱠᱟᱱᱟ᱾ ᱢᱤᱢᱤᱫ ᱫᱷᱟᱣ ᱫᱚ ᱥᱟᱹᱨᱤ ᱠᱟᱛᱷᱟ ᱨᱚᱲ ᱥᱮᱴᱮᱨ ᱨᱮᱭᱟᱜ ᱦᱚᱸ ᱥᱟᱦᱟᱥ ᱛᱟᱦᱮᱸ ᱞᱟᱹᱠᱛᱤ ᱠᱟᱱᱟ᱾ ᱡᱮᱞᱮᱠᱟ ᱟᱵᱚ ᱥᱟᱱᱟᱢ ᱦᱚᱲ ᱜᱮᱵᱚᱱ ᱧᱮᱞ ᱟᱹᱜᱩ, ᱵᱟᱰᱟᱭ ᱟᱹᱜᱩ ᱟᱠᱟᱫᱼᱟ, ᱟᱵᱚᱣᱟᱜ ᱥᱟᱶᱛᱟ ᱨᱮ ᱥᱟᱶᱛᱟ ᱥᱟᱶᱦᱮᱫ ᱥᱮᱱᱮᱞᱮᱫ ᱠᱟᱹᱢᱤ ᱦᱚᱨᱟ ᱠᱚᱨᱮ ᱢᱤᱫ ᱢᱮᱞᱟᱱᱠᱤ ᱜᱟᱞᱚᱪ ᱟᱠᱷᱲᱟ ᱨᱮ 10 ᱡᱚᱱ ᱵᱟᱵᱟ ᱦᱚᱲ ᱡᱩᱫᱤ ᱠᱚ ᱫᱩᱲᱩᱵ ᱠᱟᱱᱟ ᱜᱟᱞᱚᱪ ᱞᱟᱹᱜᱤᱫ ᱛᱮ, ᱚᱸᱰᱮ ᱵᱟᱨ ᱦᱚᱲ ᱟᱭᱳ ᱦᱚᱲ ᱞᱟᱹᱜᱤᱫ ᱛᱮ ᱢᱟᱹᱱ ᱢᱟᱹᱪᱤ ᱟᱲᱟᱜ ᱵᱟᱝ ᱠᱚ ᱨᱮᱵᱮᱱ ᱠᱟᱱᱟ᱾ ᱱᱚᱣᱟ ᱫᱚ ᱢᱤᱫᱴᱟᱝ ᱟᱹᱰᱤ ᱜᱮ ᱫᱩᱠ ᱨᱮᱭᱟᱜ ᱠᱟᱛᱷᱟ ᱠᱟᱱᱟ᱾ ᱛᱚᱵᱮ ᱮᱱᱦᱚᱸ ᱢᱤᱢᱤᱫ ᱴᱚᱴᱷᱟ ᱨᱮ ᱟᱹᱰᱤ ᱢᱩᱥᱠᱤᱞ ᱛᱮ 10 ᱡᱚᱱ ᱵᱟᱵᱟ ᱦᱚᱲ ᱠᱚ ᱢᱩᱫᱽᱨᱮ ᱢᱤᱫ ᱦᱚᱲ ᱵᱟᱝᱠᱷᱟᱱ ᱵᱟᱨ ᱦᱚᱲ ᱟᱭᱳ ᱦᱚᱲ ᱵᱚᱱ ᱢᱮᱥᱟᱭᱮᱫ ᱠᱚᱣᱟ᱾ ᱱᱚᱣᱟ ᱠᱚᱫᱚ ᱟᱹᱰᱤ ᱜᱮ ᱨᱟᱹᱥᱠᱟᱹ ᱟᱨ ᱜᱚᱨᱚᱵᱽ ᱨᱮᱭᱟᱜ ᱠᱟᱛᱷᱟ ᱠᱟᱱᱟ᱾ ᱤᱧᱟᱹᱜ ᱢᱮᱱ ᱛᱮᱫᱚ ᱵᱟᱹᱲᱛᱤ ᱠᱷᱚᱱ ᱵᱟᱹᱲᱛᱤ ᱠᱩᱲᱤ ᱦᱚᱯᱚᱱ ᱠᱚ ᱟᱹᱭᱩᱨ ᱞᱟᱹᱜᱤᱫ ᱛᱮᱠᱷᱟᱱ ᱥᱮ ᱥᱟᱦᱟᱥ ᱮᱢᱟ ᱠᱚ ᱞᱟᱹᱜᱤᱫ ᱛᱮᱠᱷᱟᱱ ᱢᱤᱫ ᱥᱟᱶᱛᱟ ᱥᱟᱶᱦᱮᱫ ᱜᱟᱞᱚᱪ ᱢᱮᱞᱟᱝᱠᱤ ᱨᱮ 10 ᱦᱚᱲ ᱵᱟᱵᱟ ᱠᱚᱣᱟᱜ ᱢᱟᱹᱱ ᱢᱟᱹᱪᱤ ᱢᱩᱫᱽᱨᱮ ᱵᱟᱨ ᱦᱚᱲ ᱟᱭᱳ ᱦᱚᱲᱟᱜ ᱢᱟᱹᱱ ᱢᱟᱹᱪᱤ ᱫᱚ ᱱᱤᱦᱟᱹᱛᱤ ᱛᱟᱦᱮᱸ ᱞᱟᱹᱠᱛᱤ ᱠᱟᱱᱟ᱾ ᱠᱩᱲᱤ ᱦᱚᱯᱚᱱ ᱠᱚ ᱵᱟᱝ ᱵᱚ ᱩᱫᱽᱜᱟᱹᱣ ᱠᱚ ᱠᱷᱟᱱ ᱪᱤᱠᱟᱹ ᱛᱮᱠᱚ ᱪᱮᱫᱚᱜᱼᱟ? ᱵᱟᱝ ᱵᱚ ᱫᱮᱞᱟ ᱟᱠᱚ ᱠᱷᱟᱱ ᱪᱤᱠᱟᱹ ᱛᱮᱠᱚ ᱞᱟᱦᱟᱜᱼᱟ? ᱟᱨ ᱠᱟᱹᱢᱤ ᱵᱟᱝ ᱵᱚᱱ ᱦᱟᱹᱴᱤᱧ ᱟᱠᱚ ᱠᱷᱟᱱ ᱪᱤᱠᱟᱹᱛᱮ ᱟᱠᱚᱣᱟᱜ ᱵᱟᱹᱭᱥᱟᱹᱣ ᱟᱠᱟᱱ ᱵᱚᱦᱚᱜ ᱦᱟᱛᱟᱝ ᱩᱴᱠᱟᱹᱣ ᱵᱮᱨᱮᱫ ᱠᱟᱛᱮ ᱜᱟᱱᱚᱜ ᱵᱟᱝ ᱜᱟᱱᱚᱜ ᱠᱟᱛᱷᱟ ᱠᱟᱹᱢᱤ ᱠᱚ ᱪᱤᱠᱟᱹ ᱛᱮᱠᱚ ᱩᱭᱦᱟᱹᱨ ᱡᱚᱝᱟ? ᱱᱚᱣᱟ ᱠᱚ ᱪᱮᱛᱟᱱ ᱨᱮ ᱟᱵᱚ ᱱᱤᱛᱚᱜ ᱩᱭᱦᱟᱹᱨ ᱟᱹᱰᱤ ᱜᱮ ᱞᱟᱹᱠᱛᱤᱭᱟᱜ ᱠᱟᱱᱟ᱾ ᱥᱟᱱᱛᱟᱲ ᱥᱟᱶᱛᱟ ᱨᱮᱱ ᱠᱩᱲᱤ ᱦᱚᱯᱚᱱ ᱠᱚ ᱯᱟᱹᱦᱤᱞ ᱠᱷᱚᱱ ᱫᱚ ᱱᱤᱛᱚᱜ ᱥᱮᱪᱮᱫ ᱨᱮᱱᱟᱜ ᱫᱟᱲᱮ ᱛᱮ ᱟᱹᱰᱤ ᱵᱷᱟᱹᱜᱤ ᱴᱷᱟᱶ ᱨᱮᱜᱮ ᱢᱮᱱᱟᱜ ᱟᱠᱟᱫ ᱠᱚᱣᱟ᱾ ᱛᱚᱵᱮ ᱞᱟᱹᱠᱛᱤ ᱫᱚ ᱟᱨᱦᱚᱸ ᱟᱹᱰᱤ ᱜᱮ ᱢᱮᱱᱟᱜ ᱜᱮᱭᱟ᱾ ᱠᱩᱲᱤ ᱦᱚᱯᱚᱱ ᱠᱚ ᱟᱨᱦᱚᱸ ᱵᱟᱹᱲᱛᱤ ᱩᱫᱽᱜᱟᱹᱣ ᱠᱚ ᱨᱮᱭᱟᱜ, ᱫᱩ ᱫᱮᱞᱟ ᱟᱠᱚ ᱨᱮᱭᱟᱜ ᱟᱨ ᱟᱠᱚᱣᱟᱜ ᱟᱸᱜᱤᱵᱷᱟᱨ ᱩᱭᱦᱟᱹᱨ ᱟᱠᱚ ᱨᱮᱭᱟᱜ ᱟᱨ ᱠᱟᱹᱢᱤ ᱪᱟᱞ ᱟᱠᱚ ᱨᱮᱭᱟᱜ᱾ ᱥᱟᱱᱛᱟᱲ ᱥᱟᱶᱛᱟ ᱨᱮᱱ ᱠᱩᱲᱤ ᱦᱚᱯᱚᱱ ᱠᱚ ᱩᱫᱽᱜᱟᱹᱣ ᱠᱚ ᱨᱮᱭᱟᱜ, ᱟᱠᱚᱣᱟᱜ ᱟᱸᱜᱤᱵᱷᱟᱨ ᱩᱭᱦᱟᱹᱨ ᱟᱠᱚ ᱨᱮᱭᱟᱜ ᱠᱟᱹᱢᱤ ᱦᱚᱨᱟ ᱫᱚ ᱟᱵᱚ ᱥᱟᱱᱛᱟᱲ ᱥᱟᱶᱛᱟ ᱨᱮᱱ ᱠᱩᱲᱤ ᱦᱚᱯᱚᱱ ᱠᱚ ᱦᱚᱛᱮᱛᱮ ᱢᱤᱫ ᱜᱟᱶᱛᱟ ᱵᱮᱨᱮᱫ ᱟᱠᱟᱱᱟ, ᱡᱟᱦᱟᱸ ᱫᱚ ᱱᱟᱦᱟᱜ ᱥᱟᱱᱛᱟᱲᱤ ᱠᱩᱲᱤ ᱚᱱᱚᱞᱤᱭᱟᱹ ᱜᱷᱟᱨᱚᱸᱡᱽ ᱟᱭᱳ ᱟᱲᱟᱝ᱾ ᱱᱚᱣᱟ ᱯᱟᱦᱴᱟ ᱠᱷᱚᱱ ᱟᱞᱮ ᱟᱵᱚ ᱥᱟᱶᱛᱟ ᱨᱮᱱ ᱥᱟᱱᱟᱢ ᱠᱩᱲᱤ ᱦᱚᱯᱚᱱ ᱠᱚᱜᱮ ᱚᱞ ᱪᱤᱠᱤ ᱦᱚᱸᱞᱮ ᱪᱮᱫ ᱟᱠᱚ ᱠᱟᱱᱟ, ᱚᱱᱟ ᱥᱟᱶᱛᱮ ᱯᱚᱛᱚᱵ ᱯᱩᱛᱷᱤ ᱚᱞ ᱦᱚᱨᱟ ᱨᱮ ᱪᱮᱫ ᱞᱮᱠᱟ ᱛᱮᱠᱚ ᱟᱬᱜᱚᱱᱟ, ᱚᱱᱟ ᱦᱚᱸᱞᱮ ᱞᱟᱹᱭ ᱥᱟᱰᱮ ᱟᱠᱚ ᱠᱟᱱᱟ᱾ ᱱᱟᱣᱟᱱ ᱠᱩᱲᱤ ᱜᱤᱫᱽᱨᱟᱹ, ᱠᱩᱲᱤ ᱦᱚᱯᱚᱱ ᱠᱚᱦᱚᱸ ᱚᱞ ᱪᱤᱠᱤ ᱞᱮ ᱪᱮᱫ ᱟᱠᱚ ᱠᱟᱱ ᱥᱟᱶ ᱥᱟᱶᱛᱮ ᱯᱚᱛᱚᱵ ᱯᱩᱛᱷᱤ ᱠᱚ ᱚᱠᱟ ᱞᱮᱠᱟ ᱠᱚ ᱪᱷᱟᱯᱟ ᱯᱟᱨᱥᱟᱞᱟ, ᱚᱱᱟ ᱦᱚᱸ ᱟᱠᱚ ᱩᱫᱽᱜᱟᱹᱣ ᱮᱢᱟ ᱟᱠᱚ ᱥᱟᱶᱛᱮ ᱥᱟᱱᱟᱢᱟᱜ ᱞᱮ ᱞᱟᱹᱭ ᱥᱚᱫᱚᱨ ᱟᱠᱚ ᱠᱟᱱᱟ᱾ ᱱᱚᱣᱟ ᱠᱟᱹᱢᱤ ᱦᱚᱨᱟ ᱥᱟᱨ ᱥᱟᱹᱜᱩᱱ ᱨᱮ ᱨᱟᱩᱨᱠᱮᱞᱟ ᱨᱮᱱ ᱢᱟᱨᱟᱝ ᱫᱟᱹᱭ ᱛᱟᱠᱚ ᱠᱚᱣᱟᱜ ᱟᱹᱰᱤ ᱜᱮ ᱠᱩᱨᱩᱢᱩᱴᱩ ᱢᱮᱱᱟᱜᱼᱟ᱾ ᱡᱚᱛᱚ ᱠᱷᱚᱱ ᱯᱩᱭᱞᱩ ᱨᱮᱵᱚᱱ ᱧᱮᱞ ᱞᱮᱠᱷᱟᱱ ᱢᱟᱱᱚᱛᱟᱱᱤ ᱫᱤᱠᱩᱢᱚᱬᱤ ᱥᱚᱨᱮᱱ ᱫᱟᱹᱭ ᱛᱤᱠᱤᱱᱟᱜ ᱠᱩᱨᱩᱢᱩᱴᱩ ᱡᱷᱟᱞᱠᱟᱣ ᱨᱟᱠᱟᱵᱼᱟ᱾ ᱚᱱᱟ ᱥᱟᱶᱛᱮ ᱥᱚᱱᱤᱢᱟ ᱢᱟᱨᱟᱱᱰᱤ ᱫᱟᱹᱭ, ᱥᱤᱢᱵᱚ ᱵᱮᱥᱨᱟ ᱫᱟᱹᱭ, ᱫᱷᱟᱱᱚᱢᱚᱬᱤ ᱠᱤᱥᱠᱩ ᱫᱟᱹᱭ, ᱱᱩᱠᱩ ᱠᱚᱣᱟᱜ ᱠᱩᱨᱩᱢᱩᱴᱩ ᱦᱚᱸ ᱟᱹᱰᱤ ᱥᱚᱨᱮᱥ ᱜᱮᱭᱟ᱾ ᱚᱱᱟ ᱞᱟᱹᱜᱤᱫ ᱛᱮ ᱛᱮᱦᱮᱧ ᱱᱚᱰᱮ ᱥᱟᱱᱟᱢ ᱫᱟᱹᱭ ᱛᱟᱠᱚ ᱠᱚ ᱟᱹᱰᱤ ᱟᱹᱰᱤ ᱥᱟᱨᱦᱟᱣ ᱟᱨ ᱢᱟᱱᱚᱛ ᱜᱚᱰ ᱤᱧ ᱪᱟᱞ ᱟᱠᱚ ᱠᱟᱱᱟ᱾ ᱚᱱᱟ ᱠᱚ ᱥᱟᱶᱛᱮ ᱛᱮᱦᱮᱧ ᱱᱚᱰᱮ ᱦᱮᱡ ᱥᱮᱴᱮᱨ ᱟᱠᱟᱱ ᱠᱤᱱ ᱟᱢᱮᱨᱤᱠᱟ ᱠᱷᱚᱱ ᱫᱟᱹᱭᱢᱟᱹᱱᱤ ᱢᱟᱭᱱᱚ ᱢᱩᱨᱢᱩ ᱛᱤᱠᱤᱱ, ᱱᱩᱠᱤᱱ ᱦᱚᱸ ᱟᱵᱚ ᱥᱟᱶᱛᱟ ᱨᱮᱱ ᱠᱩᱲᱤ ᱦᱚᱯᱚᱱ ᱠᱚ ᱟᱨ ᱟᱭᱳ ᱟᱲᱟᱝ ᱜᱷᱟᱨᱚᱸᱡᱽ ᱨᱮ ᱛᱟᱦᱮᱸ ᱠᱟᱛᱮ ᱠᱩᱲᱤ ᱦᱚᱯᱚᱱ ᱠᱚ ᱩᱫᱽᱜᱟᱹᱣ ᱠᱚᱨᱮ ᱟᱹᱰᱤ ᱞᱟᱯᱷᱟᱝ ᱮᱱᱮᱢ ᱢᱮᱱᱟᱜ ᱛᱟᱹᱠᱤᱱᱟ᱾ ᱚᱱᱟ ᱠᱷᱟᱹᱛᱤᱨ ᱛᱮ ᱛᱮᱦᱮᱧ ᱱᱚᱰᱮ ᱟᱹᱰᱤ ᱟᱹᱰᱤ ᱢᱟᱱᱚᱛ ᱜᱚᱰ ᱟᱨ ᱥᱟᱨᱦᱟᱣ ᱤᱧ ᱪᱟᱞ ᱟᱹᱠᱤᱱ ᱠᱟᱱᱟ᱾ ᱱᱚᱣᱟ ᱠᱚ ᱞᱟᱹᱜᱤᱫ ᱚᱠᱛᱚ ᱫᱚ ᱟᱵᱚᱣᱟᱜ ᱟᱹᱰᱤ ᱞᱟᱦᱟ ᱠᱷᱚᱱ ᱜᱮ ᱛᱟᱦᱮᱸ ᱠᱟᱱᱟ, ᱠᱩᱲᱤ ᱦᱚᱯᱚᱱ ᱠᱚᱵᱚᱱ ᱩᱫᱽᱜᱟᱹᱣ ᱠᱚᱨᱮᱱᱟᱜ᱾ ᱟᱨ ᱤᱠᱷᱟᱹᱱ ᱚᱱᱟ ᱠᱚ ᱱᱤᱛᱚᱜ ᱫᱷᱟᱹᱵᱤᱡ ᱦᱚᱸ ᱩᱱᱟᱹᱜ ᱥᱚᱨᱮᱥ ᱵᱟᱝ ᱧᱮᱞᱚᱜ ᱠᱟᱱᱟ ᱟᱵᱚ ᱠᱚ ᱛᱟᱞᱟᱨᱮ᱾ ᱛᱚᱵᱮ ᱱᱤᱛᱚᱜ ᱡᱟᱦᱟᱸᱭ ᱠᱩᱲᱤ ᱦᱚᱯᱚᱱ ᱠᱚᱜᱮ ᱟᱠᱚᱣᱟᱜ ᱨᱟᱹᱥᱠᱟᱹ ᱛᱮ ᱥᱟᱶᱛᱟ ᱥᱟᱶᱦᱮᱫ ᱞᱟᱹᱜᱤᱫ ᱠᱟᱹᱢᱤ ᱨᱮᱠᱚ ᱞᱟᱦᱟ ᱦᱤᱡᱩᱜ ᱠᱟᱱᱟ, ᱩᱱᱠᱩ ᱠᱚᱫᱚ ᱵᱚᱱ ᱥᱟᱨᱦᱟᱣ ᱠᱚᱢᱟ, ᱩᱱᱠᱩ ᱠᱚᱫᱚ ᱵᱚᱱ ᱩᱫᱽᱜᱟᱹᱣ ᱠᱚᱢᱟ᱾ ᱟᱨ ᱡᱟᱦᱟᱸ ᱡᱟᱦᱟᱸ ᱴᱚᱴᱷᱟ ᱠᱚᱨᱮ ᱜᱮ ᱥᱟᱶᱛᱟ ᱥᱟᱶᱦᱮᱫ ᱨᱮᱱᱟᱜ ᱜᱟᱞᱚᱪ ᱠᱚ ᱦᱩᱭᱩᱜ ᱠᱟᱱᱟ, ᱚᱱᱟ ᱠᱚᱨᱮ ᱵᱟᱹᱲᱛᱤ ᱠᱷᱚᱱ ᱵᱟᱹᱲᱛᱤ ᱠᱩᱲᱤ ᱦᱚᱯᱚᱱ ᱠᱚ ᱪᱮᱫ ᱞᱮᱠᱟᱛᱮ ᱜᱟᱞᱚᱪ ᱞᱟᱹᱜᱤᱫ ᱴᱷᱟᱶ ᱵᱚᱱ ᱮᱢ ᱫᱟᱲᱮᱭᱟᱠᱚᱣᱟ, ᱮᱱᱠᱷᱟᱱ ᱚᱱᱟ ᱦᱚᱸ ᱟᱹᱰᱤ ᱵᱷᱟᱹᱜᱤᱜᱼᱟ᱾ ᱪᱮᱫᱟᱜ ᱥᱮ ᱠᱩᱲᱤ ᱦᱚᱯᱚᱱ ᱠᱚ ᱡᱩᱫᱤ ᱜᱟᱞᱚᱪ ᱞᱟᱹᱜᱤᱫ ᱫᱟᱣ ᱵᱟᱠᱚ ᱧᱟᱢᱟ ᱥᱮ ᱢᱤᱫᱴᱟᱝ ᱥᱟᱛᱟᱢ ᱵᱟᱠᱚ ᱧᱟᱢᱟ, ᱮᱱᱠᱷᱟᱱ ᱩᱱᱠᱩ ᱚᱱᱟ ᱥᱟᱛᱟᱢ ᱠᱚ ᱪᱮᱛᱟᱱ ᱨᱮ ᱥᱮ ᱚᱱᱟ ᱴᱚᱯᱤᱠ ᱠᱚ ᱪᱮᱛᱟᱱ ᱨᱮ ᱵᱟᱠᱚ ᱩᱭᱦᱟᱹᱨ ᱫᱟᱲᱮᱭᱟᱜᱼᱟ᱾ ᱛᱚᱵᱮ ᱠᱷᱟᱱ ᱠᱩᱲᱤ ᱦᱚᱯᱚᱱ ᱠᱚ ᱟᱵᱚ ᱵᱚᱱ ᱩᱫᱽᱜᱟᱹᱣ ᱠᱚ ᱞᱟᱹᱜᱤᱫ ᱛᱮᱠᱷᱟᱱ ᱫᱚ ᱩᱱᱠᱩ ᱠᱟᱹᱢᱤ ᱦᱚᱸ ᱪᱟᱞ ᱟᱠᱚ ᱞᱟᱹᱠᱛᱤ ᱠᱟᱱᱟ, ᱛᱚᱵᱮᱱᱟ ᱩᱱᱠᱩ ᱚᱱᱟ ᱩᱭᱦᱟᱹᱨ ᱞᱟᱹᱜᱤᱫ ᱠᱚ ᱵᱚᱲᱦᱮᱜᱼᱟ᱾ ᱱᱚᱰᱮ ᱛᱮᱦᱮᱧ ᱤᱧ ᱱᱚᱣᱟ ᱱᱮᱦᱚᱨ ᱟᱨ ᱟᱨᱫᱟᱥ ᱤᱧ ᱫᱚᱦᱚ ᱦᱚᱴᱚ ᱠᱟᱜ ᱠᱟᱱᱟ, ᱵᱟᱹᱲᱛᱤ ᱠᱷᱚᱱ ᱵᱟᱹᱲᱛᱤ ᱠᱩᱲᱤ ᱦᱚᱯᱚᱱ ᱠᱚ ᱪᱮᱫ ᱞᱮᱠᱟᱛᱮ ᱟᱵᱚ ᱵᱚᱱ ᱩᱫᱽᱜᱟᱹᱣ ᱠᱚᱣᱟ, ᱠᱚᱢ ᱥᱮ ᱠᱚᱢ ᱡᱟᱦᱟᱸᱭ ᱠᱚ ᱥᱟᱶᱛᱟ ᱥᱟᱶᱦᱮᱫ ᱠᱟᱹᱢᱤ ᱨᱮᱠᱚ ᱟᱬᱜᱚ ᱟᱠᱟᱱᱟ, ᱩᱱᱠᱩ ᱠᱚ ᱩᱫᱽᱜᱟᱹᱣ ᱠᱚᱢᱟ ᱵᱚᱱ᱾ ᱮᱱᱠᱷᱟᱱ ᱩᱱᱠᱩ ᱠᱩᱲᱤ ᱦᱚᱯᱚᱱ ᱠᱚ ᱧᱮᱞ ᱠᱟᱛᱮ ᱟᱨᱦᱚᱸ ᱵᱟᱹᱲᱛᱤ ᱠᱷᱚᱱ ᱵᱟᱹᱲᱛᱤ ᱠᱩᱲᱤ ᱦᱚᱯᱚᱱ ᱥᱟᱶᱛᱟ ᱥᱟᱶᱦᱮᱫ ᱠᱟᱹᱢᱤ ᱦᱚᱨᱟ ᱨᱮᱠᱚ ᱟᱬᱜᱚᱱᱟ᱾ ᱚᱱᱮ ᱠᱟᱛᱷᱟ ᱨᱮ ᱢᱮᱱᱟᱜᱼᱟ, ᱟᱭᱳ ᱡᱩᱫᱤ ᱵᱟᱭ ᱥᱮᱪᱮᱫᱚᱜᱼᱟ ᱥᱮ ᱟᱭᱳ ᱡᱩᱫᱤ ᱡᱟᱦᱟᱱᱟᱜ ᱠᱟᱹᱢᱤ ᱨᱮ ᱵᱟᱭ ᱟᱬᱜᱚᱱᱟ, ᱮᱱᱠᱷᱟᱱ ᱦᱚᱯᱚᱱ ᱚᱠᱟ ᱠᱷᱚᱱ ᱠᱚ ᱪᱮᱫᱚᱜᱼᱟ? ᱟᱫᱚ ᱟᱵᱚᱨᱮᱱ ᱟᱜᱟᱢ ᱦᱚᱯᱚᱱ ᱠᱚ, ᱱᱩᱠᱩ ᱠᱚ ᱱᱟᱯᱟᱭ ᱦᱚᱨ ᱰᱟᱦᱟᱨ ᱨᱮ ᱟᱹᱭᱩᱨ ᱠᱚ ᱞᱟᱹᱜᱤᱫ ᱛᱮᱠᱷᱟᱱ ᱥᱮ ᱥᱮᱪᱮᱫ ᱥᱮᱬᱟ ᱟᱠᱚ ᱞᱟᱹᱜᱤᱫ ᱛᱮᱠᱷᱟᱱ ᱫᱚ ᱟᱭᱳ ᱠᱚ ᱯᱳᱭᱞᱳ ᱫᱟᱣ ᱮᱢᱟ ᱠᱚ ᱦᱩᱭ ᱟᱵᱚᱱᱟ᱾ ᱟᱨ ᱵᱟᱹᱲᱛᱤ ᱵᱟᱹᱧ ᱞᱟᱹᱭᱟ, ᱱᱚᱣᱟ ᱠᱚ ᱠᱟᱛᱷᱟ ᱢᱮᱱ ᱠᱟᱛᱮ ᱜᱮ ᱤᱧᱟᱹᱜ ᱜᱟᱞᱚᱪ ᱫᱚᱧ ᱢᱩᱪᱟᱹᱫᱮᱜᱼᱟ᱾ ᱛᱚᱵᱮ ᱚᱱᱟ ᱞᱟᱦᱟᱨᱮ ᱢᱟᱱᱚᱛᱟᱱᱤ ᱫᱤᱯᱩᱢᱚᱬᱤ ᱥᱚᱨᱮᱱ ᱫᱟᱹᱭ ᱛᱟᱹᱠᱤᱱ ᱟᱹᱰᱤ ᱟᱹᱰᱤ ᱥᱟᱨᱦᱟᱣ ᱠᱤᱱᱟ, ᱱᱚᱰᱮ ᱦᱤᱡᱩᱜ ᱨᱮᱭᱟᱜ ᱱᱮᱣᱛᱟ ᱠᱤᱱ ᱮᱢᱟ ᱦᱟᱹᱫᱤᱧᱟ, ᱫᱟᱣ ᱠᱤᱱ ᱮᱢᱟ ᱦᱟᱹᱫᱤᱧᱟ ᱱᱚᱰᱮ ᱢᱤᱫ ᱵᱟᱨ ᱯᱚᱫ ᱨᱚᱲ ᱞᱟᱹᱜᱤᱫ ᱛᱮ᱾ ᱚᱱᱟ ᱥᱟᱶᱛᱮ ᱟᱥᱮᱠᱟ ᱨᱟᱩᱨᱠᱮᱞᱟ ᱨᱮᱱ ᱥᱟᱱᱟᱢ ᱠᱟᱹᱢᱤᱭᱟᱹ ᱠᱩᱢᱩᱴ ᱠᱚᱦᱚᱸ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾